ᱞᱤᱞᱤ, ᱟᱢ ᱢᱟ ᱠᱟᱛᱷᱟ ᱵᱟᱢ ᱵᱩᱡᱷᱟᱹᱣᱮᱜᱼᱟ᱾ ᱪᱤᱴᱷᱤ ᱚᱠᱚᱭ ᱵᱟᱠᱷᱟᱱ ᱤᱫᱤᱭᱟ? ᱞᱟᱹᱭᱟᱢ ᱠᱟᱹᱱᱟᱹᱧ, ᱫᱮ, ᱮᱢᱟᱹᱧ ᱢᱮ, ᱤᱧᱟᱹᱜ ᱡᱤᱱᱤᱥᱴᱟ ᱮᱢᱟᱹᱧ ᱢᱮ, ᱟᱢᱤᱧ ᱞᱟᱹᱭᱟᱢ ᱠᱟᱱᱟ᱾ ᱟᱢ ᱫᱚ ᱪᱮᱫᱟᱜ ᱱᱚᱰᱮᱢ ᱜᱷᱮᱨᱟᱣ ᱠᱟᱹᱫᱤᱧᱟ, ᱢᱟᱥᱮ ᱞᱟᱹᱭ ᱪᱮᱫᱟᱜ ᱵᱟᱹᱧ ᱜᱷᱮᱨᱟᱣ ᱢᱮᱭᱟ? ᱦᱮᱸ? ᱪᱮᱫᱟᱜ ᱮᱢ ᱜᱷᱮᱨᱟᱣᱤᱧᱟ? ᱟᱞᱟᱝᱟᱜ ᱫᱩᱞᱟᱹᱲ ᱥᱟᱹᱜᱟᱹᱭ ᱢᱟ ᱛᱚᱯᱟᱜ ᱟᱠᱟᱱᱟ, ᱦᱮᱸ? ᱟᱞᱟᱝ ᱢᱟ ᱵᱟᱞᱟᱝ ᱨᱚᱯᱚᱲ ᱠᱟᱱᱟ, ᱟᱨᱦᱚᱸ ᱪᱮᱫᱟᱜ ᱮᱢ ᱜᱷᱮᱨᱟᱣ ᱵᱟᱲᱟᱧ ᱠᱟᱱᱟ, ᱢᱟᱥᱮ? ᱚ, ᱪᱮᱫᱟᱜ ᱵᱟᱝᱟ? ᱱᱤᱛᱚᱜ ᱫᱚᱢ ᱢᱮᱛᱟᱹᱧᱟ, ᱩᱱᱤ ᱥᱚᱵᱤᱛᱟᱢ ᱧᱟᱢ ᱟᱠᱟᱫᱮ ᱫᱚ ᱵᱟ, ᱱᱟᱣᱟ ᱞᱚᱵᱷᱚᱨᱮᱢ ᱧᱟᱢ ᱟᱠᱟᱫᱮ ᱫᱚ, ᱤᱧ ᱥᱟᱞᱟᱜ ᱫᱚ ᱱᱤᱛᱚᱜ ᱫᱚ ᱪᱮᱫᱟᱜ ᱨᱚᱯᱚᱲᱟ? ᱱᱟᱣᱟ ᱞᱚᱵᱷᱚᱨ ᱩᱱᱤ ᱥᱚᱵᱤᱛᱟᱧ ᱧᱟᱢ ᱠᱮᱫᱮ ᱟᱨ ᱠᱚᱵᱤᱛᱟᱧ ᱧᱟᱢ ᱠᱮᱫᱮ, ᱟᱢᱟᱜ ᱫᱚ ᱪᱮᱫ ᱪᱟᱞᱟᱜ ᱠᱟᱱᱟ, ᱢᱟᱥᱮ? ᱪᱮᱫᱟᱜ ᱵᱟᱝ ᱪᱟᱞᱟᱜᱼᱟ? ᱪᱮᱫᱟᱜ ᱵᱟᱝ ᱪᱟᱞᱟᱜᱼᱟ? ᱩᱱᱫᱤᱱ ᱢᱟ ᱤᱧ ᱥᱟᱞᱟᱜ ᱫᱩᱞᱟᱹᱲ ᱥᱟᱹᱜᱟᱹᱭ ᱡᱚᱲᱟᱣ ᱢᱟ ᱟᱹᱰᱤ ᱨᱟᱹᱥᱠᱟᱹᱢ ᱵᱩᱡᱷᱟᱹᱣ ᱠᱮᱜᱼᱟ᱾ ᱩᱱ ᱫᱤᱱᱟᱜ ᱠᱟᱛᱷᱟ ᱫᱚ ᱢᱟᱨᱮᱭᱮᱱᱟ, ᱟᱨ ᱱᱤᱛᱚᱜ ᱫᱚ ᱟᱞᱟᱝ ᱥᱟᱹᱜᱟᱹᱭ ᱨᱮ ᱵᱟᱹᱱᱩᱜ ᱞᱟᱝᱟ᱾ ᱟᱞᱚᱢ ᱦᱚᱦᱚ ᱵᱟᱲᱟᱣᱟᱹᱧᱟ, ᱤᱧ ᱫᱚ ᱟᱢᱟᱜ ᱠᱟᱛᱷᱟ ᱵᱟᱹᱧ ᱟᱸᱡᱚᱢᱟ, ᱤᱧ ᱫᱩᱧ ᱥᱮᱱᱚᱜ ᱜᱮᱭᱟ᱾ ᱪᱟᱞᱟᱜ ᱢᱮ, ᱪᱮᱫ ᱞᱮᱠᱟᱱ ᱠᱩᱲᱤᱢ ᱯᱚᱴᱟᱣ ᱠᱟᱛᱮ ᱧᱮᱞ ᱜᱤᱭᱟᱹᱧ ᱱᱟᱦᱟᱜ᱾ ᱪᱟᱞᱟᱜ ᱪᱟᱞᱟᱜ ᱛᱮ ᱚᱱᱟ ᱜᱟᱹᱰᱤ ᱛᱮᱜᱮ ᱟᱠᱥᱮᱰᱮᱱᱴ ᱜᱩᱡᱩᱜ ᱢᱮᱥᱮ, ᱟᱨ ᱚᱱᱟ ᱵᱟᱠᱷᱟᱱ ᱢᱚᱨᱚᱱ ᱜᱩᱡᱩᱜ ᱢᱮ, ᱛᱚᱸᱵᱩ ᱜᱩᱡᱩᱜ ᱢᱮ, ᱱᱚᱰᱮ ᱜᱮ ᱛᱚᱦᱚᱫ ᱧᱩᱨᱩᱜ ᱢᱮ᱾ ᱪᱟᱞᱟᱜ ᱢᱮ ᱫᱩ᱾ ᱟᱨ ᱩᱱᱤ ᱥᱚᱵᱤᱛᱟ ᱦᱚᱸ ᱟᱢ ᱴᱷᱮᱱ ᱦᱤᱡᱩᱜ ᱢᱮᱥᱮ ᱱᱟᱦᱟᱜ᱾ ᱪᱮᱫ ᱞᱮᱠᱟᱭ ᱠᱩᱲᱤ ᱱᱟᱦᱟᱜ ᱦᱤᱡᱩᱜ ᱠᱟᱱᱟ ᱱᱟᱦᱟᱜ᱾ ᱡᱤᱵᱚᱱ ᱡᱩᱫᱤ ᱵᱟᱯᱞᱟ ᱨᱮᱦᱚᱸ ᱥᱩᱠ ᱛᱮᱦᱚᱸ ᱵᱟᱵᱤᱱ ᱛᱟᱦᱮᱸ ᱫᱟᱲᱮᱭᱟᱜᱼᱟ, ᱡᱤᱵᱚᱱ ᱟᱴ ᱠᱩᱲᱟᱹᱜ ᱟᱹᱵᱤᱱ᱾ ᱪᱟᱞᱟᱜ ᱢᱮ ᱫᱩ᱾ ᱟᱴ ᱠᱩᱲᱟᱹᱜ ᱟᱹᱞᱤᱧ? ᱟᱢ ᱫᱚ ᱪᱮᱫ ᱨᱟᱹᱜᱤ ᱛᱮ ᱱᱚᱣᱟ ᱠᱚᱫᱚ ᱪᱮᱫ ᱠᱚᱢ ᱢᱤᱛᱟᱹᱧ ᱠᱟᱱᱟ? ᱱᱚᱝᱠᱟ ᱦᱤᱥᱟᱹᱵ ᱤᱧ ᱢᱚᱨᱚᱱ ᱞᱟᱹᱴᱤᱡᱚᱜᱼᱟ ᱵᱤᱱ ᱚᱸᱰᱮ ᱜᱮ᱾ ᱤᱧᱤᱧ ᱢᱚᱨᱚᱱ ᱞᱟᱹᱴᱤᱡᱚᱜᱼᱟ ᱵᱟ? ᱢᱚᱨᱚᱱᱚᱜ ᱢᱮ᱾ ᱢᱚᱨᱚᱱᱚᱜ ᱟᱹᱧ᱾ ᱟᱢ ᱦᱚᱸ ᱵᱟᱱᱟ ᱦᱚᱲ ᱵᱤᱱ ᱢᱚᱨᱚᱱᱚᱜᱼᱟ᱾ ᱱᱤᱛᱚᱜ ᱡᱮ ᱦᱚᱨᱛᱮᱢ ᱨᱩᱣᱟᱹᱲ ᱫᱚ, ᱦᱟᱹᱱᱩ ᱛᱟᱱᱟᱜ ᱠᱚ ᱜᱚᱜ ᱤᱫᱤ ᱢᱮᱭᱟ ᱦᱟᱸᱜ᱾ ᱟᱢ ᱦᱚᱸ ᱡᱟᱦᱟᱸᱭ ᱜᱮ ᱦᱟᱸᱜ ᱠᱚ ᱞᱮᱵᱮᱫ ᱜᱚᱡ ᱢᱮᱭᱟ᱾ ᱡᱟᱦᱟᱸ ᱜᱮ ᱠᱷᱟᱹᱞᱤ᱾ ᱟᱢ ᱪᱟᱞᱟᱜ ᱢᱮ ᱫᱩ᱾ ᱪᱟᱞᱟᱜ ᱠᱟᱹᱱᱟᱹᱧ᱾ ᱪᱟᱞᱟᱜ ᱢᱮ ᱫᱩ᱾ ᱪᱮᱫ ᱞᱮᱠᱟᱱ ᱠᱩᱲᱤ ᱱᱟᱦᱟᱜ ᱦᱤᱡᱩᱜ ᱠᱟᱱᱟ, ᱧᱮᱞᱮ ᱜᱮ᱾ ᱤᱱᱟᱹᱜᱮ ᱦᱩᱭᱩᱜᱼᱟ, ᱦᱩᱭᱩᱜᱼᱟ, ᱦᱩᱭᱩᱜᱼᱟ᱾ ᱦᱩᱭᱱᱟ, ᱦᱩᱭᱱᱟ᱾ ᱵᱮᱥ ᱜᱤᱧ ᱵᱮᱸᱜᱮᱫᱮᱜᱼᱟ ᱱᱤᱛᱚᱜ ᱫᱚ᱾ ᱱᱤᱛᱚᱜ ᱜᱟᱛᱟᱭ ᱜᱟᱛᱟᱭ ᱵᱟᱢ ᱵᱩᱡᱷᱟᱹᱣᱮᱫᱼᱟ ᱛᱚ? ᱵᱟᱝᱟ, ᱵᱟᱝᱟ, ᱵᱟᱹᱧ ᱵᱩᱡᱷᱟᱹᱣᱮᱫᱼᱟ᱾ ᱯᱩᱨᱟᱹ ᱵᱮᱥ ᱜᱮᱢ ᱵᱩᱡᱷᱟᱹᱣᱮᱫᱼᱟ? ᱮᱠᱪᱩᱭᱮᱞᱤ ᱪᱮᱫ ᱵᱚᱞᱚᱣᱟᱜ, ᱮᱠᱪᱩᱭᱮᱞᱤ ᱢᱮᱫ ᱨᱮ ᱟᱢ ᱪᱮᱫ ᱵᱚᱞᱚᱣᱟᱜ ᱢᱮ ᱛᱟᱦᱮᱱ? ᱠᱟᱴᱠᱚᱢ ᱠᱤᱨᱤᱧ ᱛᱮᱱᱟᱜ? ᱠᱟᱴᱠᱚᱢ ᱠᱤᱨᱤᱧ? ᱛᱚᱵᱮ ᱜᱷᱤᱨᱲᱤ? ᱜᱷᱤᱨᱲᱤ ᱵᱚᱞᱚᱱᱟᱭ? ᱟᱫᱚ ᱛᱚ ᱜᱷᱤᱨᱲᱤ ᱵᱟᱝᱟ, ᱛᱚᱵᱮ ᱠᱮᱱᱰᱨᱚᱝ ᱱᱤᱛᱚᱜ ᱥᱚᱥᱛᱟ᱾ ᱪᱮᱱ ᱨᱚᱝ ᱥᱚᱥᱛᱟ ᱪᱤᱞᱤ? ᱟᱢ ᱫᱚ ᱪᱮᱫ ᱤᱧᱟᱹᱜ ᱢᱮᱫ ᱮᱢ ᱧᱮᱞᱮᱫᱼᱟ? ᱦᱚᱯᱚᱱ ᱦᱚᱯᱚᱱ ᱟᱨ ᱩᱱᱟᱹᱜ ᱢᱟᱨᱟᱝ ᱢᱟᱨᱟᱝ ᱠᱚ ᱮᱢ ᱞᱮᱫ ᱠᱚᱣᱟ᱾ ᱪᱮᱫ ᱱᱚᱣᱟ ᱫᱚ ᱪᱮᱫ ᱯᱷᱟᱹᱛᱤᱭᱟᱹᱜ ᱮᱢ ᱧᱟᱢ ᱟᱠᱟᱫ ᱚᱸᱰᱮ ᱠᱚ ᱵᱚᱞᱚ ᱠᱚᱜᱼᱟ? ᱦᱮᱸ? ᱚ, ᱛᱚᱵᱮ ᱦᱩᱰᱤᱧ ᱦᱩᱰᱤᱧ ᱧᱚᱜ ᱠᱚ ᱵᱟᱝ, ᱦᱮᱸ? ᱦᱩᱰᱤᱧ ᱦᱩᱰᱤᱧ ᱧᱚᱜ ᱠᱚ, ᱩᱱᱠᱩ ᱪᱤᱞᱤ ᱠᱚ ᱢᱮᱛᱟ ᱠᱚᱣᱟ ᱢᱟᱱᱦᱟᱜ? ᱯᱤᱯᱤᱲ ᱡᱟᱝ ᱠᱚ? ᱯᱤᱯᱤᱲ ᱡᱟᱝ ᱫᱚ ᱵᱟᱝᱟ᱾ ᱟᱨ ᱵᱟᱜᱽ ᱰᱩᱭᱞᱟᱹᱝ ᱠᱚ? ᱵᱟᱜᱽ ᱰᱩᱭᱞᱟᱹᱝ᱾ ᱟᱢᱟᱜ ᱢᱮᱫ ᱨᱮ ᱪᱮᱫ ᱩᱱᱠᱩ ᱠᱚᱜᱮ ᱠᱚ ᱵᱚᱞᱚᱱᱟ? ᱵᱟᱝᱟ, ᱢᱟᱱᱮ ᱟᱫᱚ ᱮᱠᱪᱩᱭᱮᱞᱤ ᱟᱢᱟᱜ ᱢᱮᱫ ᱨᱮ ᱪᱮᱫ ᱵᱚᱞᱚ ᱞᱮᱱᱟ? ᱩᱱᱠᱩ ᱠᱟᱹᱴᱤᱡ ᱠᱟᱹᱴᱤᱡ ᱠᱚ, ᱩᱱᱠᱩ ᱪᱤᱞᱤ? ᱡᱩᱡᱩ ᱦᱩᱡ᱾ ᱦᱳᱭ, ᱦᱳᱭ, ᱡᱩᱡᱩ ᱦᱩᱡ᱾ ᱡᱩᱡᱩ ᱦᱩᱡ ᱠᱚ ᱵᱚᱞᱚ ᱞᱮᱱᱟ᱾ ᱱᱚᱣᱟ ᱛᱮᱜᱮ ᱱᱩᱱᱟᱹᱜ ᱡᱚᱞᱟᱭᱮᱢ ᱵᱩᱡᱷᱟᱹᱣᱮᱫᱼᱟ᱾ ᱟᱫᱚ ᱵᱟᱝ᱾ ᱦᱳᱭ, ᱱᱤᱛᱚᱜ ᱱᱚᱝᱠᱟᱧ ᱚᱝ ᱟᱠᱟᱫ ᱢᱮᱭᱟ, ᱟᱨ ᱡᱤᱵᱚᱱ ᱨᱮ ᱯᱟᱞᱮ ᱟᱨ ᱫᱚ ᱚᱱᱠᱟ ᱡᱚᱞᱟ ᱜᱮ ᱵᱟᱢ ᱵᱩᱡᱷᱟᱹᱣᱟ᱾ ᱡᱚᱛᱚᱧ ᱦᱚᱭ ᱚᱴᱟᱝ ᱪᱟᱵᱟ ᱟᱠᱟᱫ ᱠᱚᱣᱟ᱾ ᱦᱚᱭ ᱚᱴᱟᱝ ᱠᱟᱜ ᱟᱢ? ᱡᱚᱛᱚᱧ ᱦᱚᱭ ᱚᱴᱟᱝ, ᱢᱟᱱᱮ ᱤᱧᱟᱹᱜ ᱢᱚᱪᱟ ᱛᱮ ᱚᱝ ᱚᱴᱟᱝ ᱟᱠᱟᱫ ᱠᱚᱣᱟᱧ, ᱮᱴᱟᱜ ᱞᱮᱠᱟᱧ ᱞᱟᱹᱭᱮᱜᱼᱟ᱾ ᱦᱚᱭ ᱚᱴᱟᱝ ᱫᱚ ᱵᱟᱝ, ᱚᱝ ᱚᱴᱟᱝ ᱟᱠᱟᱫ ᱠᱚᱣᱟᱧ᱾ ᱚᱱᱟ ᱠᱟᱛᱷᱟ ᱵᱟᱢ ᱞᱟᱹᱭᱮᱜᱼᱟ? ᱟᱨ ᱚᱱᱟᱜᱤᱧ ᱞᱟᱹᱭ ᱠᱮᱫ ᱫᱚ, ᱵᱟᱢ ᱟᱸᱡᱚᱢ ᱞᱮᱜᱼᱟ? ᱟᱸᱡᱚᱢ ᱠᱟᱜ ᱟᱹᱧ᱾ ᱪᱤᱞᱤ, ᱪᱤᱞᱤ, ᱪᱤᱞᱤ? ᱭᱟ, ᱦᱟᱹᱱᱤ ᱦᱟᱸᱰᱮ ᱚᱠᱚᱭ ᱜᱩᱲᱫᱟᱹ ᱵᱟᱲᱟᱜ ᱠᱟᱱᱟ, ᱦᱟᱹᱱᱤ ᱧᱮᱞᱮ ᱢᱮᱥᱮ᱾ ᱚᱱᱟ ᱜᱩᱡᱩᱜ ᱚᱵᱚᱥᱛᱟ ᱨᱮ ᱢᱮᱱᱟᱜ ᱠᱟᱫᱮ, ᱪᱚᱞᱚ ᱧᱮᱞ ᱟᱹᱜᱩᱭᱟ, ᱪᱚᱞᱚ, ᱪᱚᱞᱚ᱾ ᱟᱯᱮ, ᱟᱯᱮ ᱵᱮᱥ ᱴᱷᱤᱠ ᱧᱮᱞ, ᱧᱮᱞ, ᱧᱮᱞ᱾ ᱵᱮᱥ ᱴᱷᱤᱠ ᱮ ᱧᱮᱞᱮ ᱠᱟᱱᱟ, ᱦᱤᱡᱩᱜ ᱢᱮ ᱞᱚᱜᱚᱱ, ᱦᱤᱡᱩᱜ ᱢᱮ᱾ ᱟᱯᱮ, ᱟᱯᱮ, ᱟᱯᱮ᱾ ᱞᱚᱜᱚᱱ ᱦᱤᱡᱩᱜ ᱢᱮ᱾ ᱪᱟᱞᱟᱜ ᱟᱹᱧ, ᱪᱟᱞᱟᱜ ᱟᱹᱧ, ᱪᱟᱞᱟᱜ ᱟᱹᱧ᱾ ᱞᱚᱜᱚᱱ, ᱞᱚᱜᱚᱱ᱾ ᱢᱚᱜᱚᱞ ᱠᱟᱱᱟ᱾ ᱱᱩᱭ ᱢᱟ ᱢᱚᱜᱚᱞ ᱠᱟᱱ ᱫᱚ᱾ ᱭᱟ, ᱢᱚᱜᱚᱞ᱾ ᱢᱚᱜᱚᱞ, ᱮ ᱢᱚᱜᱚᱞ, ᱪᱮᱫ ᱪᱤᱠᱟᱹᱜ ᱠᱟᱱᱟ? ᱢᱚᱜᱚᱞ, ᱢᱚᱜᱚᱞ, ᱮ ᱢᱚᱜᱚᱞ, ᱢᱚᱜᱚᱞ ᱭᱟ᱾ Don't touch me. ᱭᱟ, ᱛᱮᱦᱮᱧ ᱟᱹᱰᱤ ᱤᱝᱞᱤᱥ ᱛᱮᱢ ᱨᱚᱲ ᱠᱟᱱ ᱫᱮᱭᱟ ᱢᱚᱜᱚᱞ᱾ ᱵᱩᱡᱷᱟᱹᱣ ᱧᱟᱢ ᱞᱮᱜ ᱟᱢ ᱪᱮᱫ ᱤᱧ ᱞᱟᱹᱭ ᱠᱮᱫ? ᱭᱟ, ᱪᱮᱫ ᱠᱚᱪᱚᱢ ᱞᱟᱹᱭ ᱠᱮᱫ, ᱤᱝᱞᱤᱥ ᱞᱮᱠᱟᱧ ᱴᱷᱤᱠᱟᱹ ᱠᱮᱫ ᱭᱟ᱾ ᱟᱞᱚᱢ ᱡᱚᱴᱮᱫ ᱤᱧᱟ᱾ Don't touch me. Don't touch me. ᱵᱟᱢ ᱟᱸᱡᱚᱢ ᱠᱟᱜᱼᱟ? ᱪᱮᱫ ᱮᱢ ᱞᱟᱹᱭᱮᱜᱼᱟ? ᱵᱮᱥ ᱧᱚᱜ ᱞᱟᱹᱭ ᱢᱮ᱾ ᱯᱷᱤᱞᱢ ᱠᱚᱨᱮᱧ ᱟᱸᱡᱚᱢ ᱟᱠᱟᱫ, ᱚᱱᱟ don't touch me ᱠᱚ ᱢᱮᱱᱟ᱾ ᱴᱚᱨᱪ ᱢᱤ᱾ ᱚ, ᱴᱚᱨᱪ ᱢᱤ, ᱴᱚᱨᱪ ᱢᱤ᱾ ᱦᱳᱭ᱾ ᱭᱟ, ᱱᱚᱰᱮ ᱫᱚ ᱴᱚᱨᱪ ᱫᱚ ᱚᱠᱟᱨᱮᱧ ᱧᱟᱢᱟᱢᱟ? ᱛᱟᱞᱟ ᱥᱚᱲᱚᱠ, ᱟᱨ ᱱᱤᱛᱚᱜ ᱫᱤᱱ ᱵᱮᱲᱟ ᱫᱚ ᱴᱚᱨᱪ ᱫᱚᱢ ᱪᱤᱠᱟᱹᱭᱟ? ᱵᱟᱢ ᱧᱟᱢ ᱨᱮᱦᱚᱸ ᱤᱧ ᱤᱝᱞᱤᱥ ᱛᱤᱧ ᱞᱟᱹᱭ ᱠᱟᱜᱼᱟ, ᱵᱩᱡᱷᱟᱹᱣ ᱧᱟᱢ ᱠᱟᱜᱼᱟ᱾ ᱵᱟᱝᱟ, ᱟᱢ ᱪᱮᱫ ᱮᱢ ᱟᱞᱚ, don't torch me. ᱤᱧ ᱪᱷᱟᱲᱟ ᱡᱚᱴᱮᱫ ᱤᱧ ᱠᱟᱱᱟ᱾ ᱟᱢ ᱢᱤᱫᱴᱟᱝ ᱪᱮᱫ ᱤᱧ ᱞᱟᱹᱭᱟ, ᱟᱢ ᱫᱚ ᱤᱧᱤᱡ ᱫᱩᱞᱟᱹᱲ ᱜᱟᱛᱮ ᱫᱚ ᱵᱟᱝ ᱠᱟᱱᱟ᱾ ᱭᱟ, ᱟᱢᱤᱡ ᱫᱩᱞᱟᱹᱲ ᱜᱟᱛᱮ ᱜᱮ, ᱟᱫᱚ ᱱᱩᱭ ᱫᱚ ᱚᱠᱚᱭ ᱫᱩᱞᱟᱹᱲ ᱜᱟᱛᱮ? ᱵᱟᱝ, ᱚᱱᱮ ᱡᱮᱧ ᱦᱮᱡ ᱮᱱᱟ, ᱛᱤᱱᱟᱹᱜ ᱨᱟᱹᱥᱠᱟᱹ ᱛᱮ ᱱᱚᱣᱟ ᱪᱤᱴᱷᱤ ᱨᱮ ᱪᱮᱫ ᱤᱧ ᱚᱞ ᱞᱮᱜᱼᱟ ᱵᱟᱲᱟᱭᱟᱢ? ᱮ ᱜᱚᱨᱤ ᱨᱮ, ᱫᱮᱞᱟ ᱥᱮ ᱧᱟᱯᱟᱢᱟᱞᱟᱝ, ᱫᱩᱞᱟᱹᱲ ᱜᱟᱛᱮ ᱨᱮ᱾ ᱮ ᱜᱚᱨᱤ ᱨᱮ, ᱫᱮᱞᱟ᱾ ᱟᱞᱚᱢ ᱜᱷᱚᱲᱟ ᱵᱟᱲᱟᱜ, ᱤᱧ ᱫᱟᱞ ᱢᱮᱭᱟ᱾ ᱤᱧᱟᱹᱜ ᱫᱩᱠ ᱨᱮ ᱢᱚᱡᱟᱠ ᱮᱢ ᱩᱰᱟᱹᱭᱮᱜᱼᱟ ᱵᱟ? ᱢᱚᱡᱟᱠ ᱫᱚ ᱵᱟᱝ, ᱤᱧ ᱧᱮᱞᱮᱜᱼᱟ᱾ ᱱᱚᱰᱮᱧ ᱚᱞ ᱞᱮᱜᱼᱟ, ᱱᱚᱣᱟᱧ ᱮᱢᱟᱢᱟ ᱢᱮᱱᱛᱮ, ᱢᱮᱱᱠᱷᱟᱱ ᱮᱢᱟᱭ ᱢᱮ, ᱮᱢᱟᱭ ᱢᱮ, ᱪᱮᱫ ᱚᱥᱩᱵᱤᱫᱷᱟ? ᱡᱚᱠᱷᱚᱱᱤᱧ ᱧᱮᱞ ᱠᱮᱫ ᱵᱤᱱᱟ ᱟᱹᱵᱤᱱ ᱚᱱᱟ ᱫᱟᱨᱮ ᱵᱩᱴᱟᱹ ᱨᱮ, ᱛᱤᱱᱟᱹᱜ ᱠᱩᱥᱤ ᱨᱟᱹᱥᱠᱟᱹ ᱱᱚᱰᱮ ᱵᱤᱱ ᱪᱟᱹᱞᱩ ᱠᱟᱜᱼᱟ᱾ ᱚᱱᱠᱟᱱᱟᱜ ᱠᱟᱛᱷᱟ ᱠᱚᱫᱚ ᱵᱟᱝ ᱠᱟᱱᱟ᱾ ᱚᱱᱠᱟᱱᱟᱜ ᱫᱚ ᱵᱟᱝ ᱠᱟᱱᱟ᱾ ᱵᱟᱝ ᱠᱟᱱᱟ ᱚᱱᱟ ᱠᱚᱫᱚ᱾ ᱚᱦᱚ, ᱛᱚᱵᱮ ᱦᱟᱱᱠᱟᱱᱟᱜ ᱠᱟᱛᱷᱟ ᱵᱟ? ᱭᱟ, ᱦᱟᱱᱠᱟᱱᱟᱜ, ᱵᱩᱡᱷᱟᱹᱣ ᱫᱟᱲᱮᱭᱟᱜ᱾ ᱭᱟ, ᱦᱟᱱᱠᱟᱱᱟᱜ ᱫᱚ ᱵᱟᱝ ᱜᱮ, ᱟᱹᱞᱤᱧ ᱱᱚᱰᱮ ᱛᱤᱸᱜᱩ ᱞᱤᱧ ᱛᱤᱸᱜᱩ ᱟᱠᱟᱱ ᱛᱟᱦᱮᱸᱫ᱾ ᱛᱤᱸᱜᱩ ᱵᱟ? ᱛᱤᱸᱜᱩ ᱠᱟᱛᱮ ᱞᱟᱹᱭ ᱞᱤᱧ ᱢᱮᱰᱟᱢ, ᱢᱟᱱᱮ ᱟᱢ ᱵᱟᱢ ᱵᱩᱡᱷᱟᱹᱣ ᱫᱟᱲᱮᱭᱟᱜ ᱠᱟᱱᱟ ᱠᱟᱛᱷᱟ᱾ ᱤᱧ ᱦᱚᱸ ᱵᱟᱹᱧ ᱵᱩᱡᱷᱟᱹᱣ ᱫᱟᱲᱮᱭᱟᱜ ᱠᱟᱱᱟ, ᱚᱱᱟ ᱞᱟᱹᱞᱟᱹᱭ ᱵᱟᱝ ᱜᱟᱱᱚᱜᱼᱟ᱾ ᱤᱧᱤᱧ ᱵᱟᱲᱟᱭ ᱜᱮᱭᱟ ᱚᱱᱟ ᱠᱟᱛᱷᱟ ᱫᱚ᱾ ᱛᱮᱦᱮᱧᱚᱜ ᱤᱧᱟᱹᱜ ᱡᱤᱵᱚᱱ ᱨᱮᱱᱟᱜ ᱡᱷᱚᱛᱚ ᱠᱷᱚᱡ ᱢᱟᱨᱟᱝ ᱮᱴᱠᱮᱴᱚᱬᱮ ᱫᱤᱱ ᱠᱟᱱᱟ, ᱡᱷᱚᱛᱚ ᱠᱷᱚᱡ ᱢᱟᱨᱟᱝ, ᱪᱮᱫ ᱤᱧ ᱞᱟᱹᱭᱟ, ᱟᱹᱰᱤ ᱢᱟᱨᱟᱝ ᱫᱤᱱ ᱠᱟᱱᱟ᱾ ᱩᱱᱤ ᱤᱧᱤᱡ ᱢᱟᱨᱮ ᱫᱩᱞᱟᱹᱲ ᱜᱟᱛᱮ ᱫᱚ ᱴᱷᱤᱠ ᱜᱮ ᱞᱟᱹᱭᱮᱫ ᱛᱟᱦᱮᱸᱫ, ᱟᱢ ᱦᱚᱨᱛᱮᱢ ᱥᱮᱱᱚᱜᱼᱟ, ᱞᱚ ᱜᱩᱡᱩᱜ ᱟᱢ, ᱛᱩᱸᱵᱩᱱ ᱜᱩᱡᱩᱜ ᱟᱢ, ᱯᱚᱥᱟᱜᱚᱜ ᱛᱟᱢᱟ, ᱮᱠᱥᱤᱰᱮᱱᱴᱚᱜ ᱟᱢ, ᱟᱨ ᱵᱟᱠᱷᱟᱡ ᱫᱚ ᱟᱢᱤᱡ ᱫᱩᱞᱟᱹᱲ ᱜᱟᱛᱮ ᱥᱟᱞᱟᱜ ᱵᱨᱮᱠᱚᱯᱚᱜ ᱛᱟᱢᱟ, ᱟᱨ ᱚᱸᱰᱮ ᱜᱮ ᱟᱢ ᱫᱚᱢ ᱜᱩᱡᱩᱜᱼᱟ᱾ ᱥᱟᱹᱨᱤ ᱠᱟᱛᱷᱟ ᱜᱮ᱾ ᱢᱮᱱᱟᱭ ᱛᱟᱢᱟ? ᱟᱨᱦᱚᱸ ᱢᱮᱱᱟᱭ ᱜᱮ ᱛᱟᱦᱮᱱ ᱛᱟᱢᱟ᱾ ᱛᱟᱦᱮᱸ ᱠᱟᱱᱟᱭ, ᱢᱮᱱᱟᱭ ᱫᱚ ᱵᱟᱝᱟ, ᱛᱟᱦᱮᱸ ᱠᱟᱱᱟᱭ᱾ ᱵᱮᱠᱮᱞ ᱵᱮᱠᱮᱞ ᱠᱷᱚᱱᱮ ᱫᱩᱞᱟᱹᱲᱤᱧ ᱠᱟᱱ ᱛᱟᱦᱮᱸᱫ᱾ ᱟᱢ ᱠᱷᱟᱹᱛᱤᱨ, ᱥᱩᱫᱷᱩ ᱟᱢ ᱠᱷᱟᱹᱛᱤᱨ ᱩᱱᱤ ᱥᱟᱞᱟᱜ ᱵᱨᱮᱠᱚᱯ ᱠᱟᱛᱮ ᱟᱢᱤᱧ ᱠᱩᱥᱤᱭᱟᱜ ᱢᱮᱭᱟ, ᱢᱮᱱᱠᱷᱟᱱ ᱟᱢ ᱛᱟᱞᱟ ᱫᱮᱭᱟ ᱨᱮᱢ ᱪᱷᱩᱨᱤᱢ ᱪᱷᱚᱵᱚ ᱟᱹᱫᱤᱧᱟ᱾ ᱪᱷᱩᱨᱤ, ᱪᱷᱩᱨᱤ, ᱪᱷᱩᱨᱤ᱾ ᱤᱧ ᱫᱚ ᱪᱷᱩᱨᱤ ᱫᱚ ᱵᱟᱹᱧ ᱫᱚᱦᱚ ᱟᱠᱟᱫᱼᱟ᱾ ᱛᱤᱨᱮ ᱥᱚᱵᱚ ᱠᱟᱫ ᱢᱮᱭᱟ? ᱪᱷᱩᱨᱤ ᱵᱟᱢ ᱪᱚᱵᱚ ᱠᱟᱣᱫᱤᱧᱟ? ᱤᱧ ᱫᱚ ᱵᱟᱹᱧ ᱥᱚᱵᱚ ᱠᱟᱫ ᱢᱮ᱾ ᱱᱩᱠᱩ ᱜᱟᱹᱰᱤ ᱵᱟᱞᱟ ᱠᱚ ᱦᱚᱦᱚ ᱠᱟᱛᱮ ᱦᱚᱸᱧ ᱫᱟᱞ ᱦᱚᱪᱚ ᱵᱤᱱᱟ, ᱵᱟᱲᱟᱭᱟᱵᱤᱱ ᱪᱮ? ᱮ, ᱪᱷᱩᱨᱤ ᱛᱤᱨᱮᱞᱤᱧ ᱟᱹᱜᱩ ᱠᱮᱜᱼᱟ? ᱚᱠᱟ ᱨᱮᱞᱤᱧ ᱥᱚᱵᱚ ᱠᱟᱫ ᱢᱮᱭᱟ? ᱪᱮᱫ? ᱮᱠᱪᱩᱭᱮᱞᱤ ᱟᱢᱟᱜ ᱯᱨᱚᱵᱞᱮᱢ ᱪᱮᱫ ᱪᱤᱠᱟᱹ ᱠᱟᱱᱟ? ᱟᱹᱞᱤᱧ ᱢᱟ ᱫᱟᱨᱮ ᱵᱩᱴᱟᱹ ᱨᱮᱞᱤᱧ ᱛᱟᱺᱜᱤ ᱦᱟᱛᱟᱲ ᱟᱠᱟᱫ ᱢᱮ ᱛᱟᱦᱮᱱᱟ᱾ ᱱᱩᱭ ᱢᱟ ᱟᱢᱤᱡ ᱫᱩᱞᱟᱹᱲ ᱜᱟᱛᱮ ᱜᱮ ᱪᱤᱴᱷᱤᱢ ᱟᱹᱜᱩ ᱟᱠᱟᱫ, ᱚᱱᱟᱢ ᱮᱢᱟ ᱦᱟᱭᱟ ᱱᱤᱛᱚᱜ, ᱦᱮᱸ? ᱪᱮᱫ ᱯᱨᱚᱵᱞᱮᱢ ᱟᱠᱟᱱ ᱛᱟᱢᱟ ᱪᱮᱫ ᱢᱟᱥᱮ? ᱟᱢ ᱱᱤᱛᱚᱜ ᱡᱚ ᱢᱮᱱᱮᱜᱼᱟ ᱫᱚ ᱟᱹᱵᱤᱱᱟᱜ ᱵᱨᱮᱠᱚᱯ ᱮᱱᱟ, ᱵᱟᱢ ᱡᱚᱴᱮᱫ ᱦᱚᱪᱚᱭᱟ, ᱵᱟᱢ ᱪᱤᱠᱟ ᱦᱚᱪᱚᱭᱟ, ᱵᱟᱢ ᱨᱚᱯᱚᱲᱟ᱾ ᱭᱟ, ᱢᱟᱲᱟᱝ ᱢᱟ ᱛᱚ ᱩᱱᱟᱹᱜ ᱪᱮᱦᱨᱟ ᱡᱚᱲ ᱛᱩᱢᱫᱟᱜ ᱞᱮᱠᱟ ᱵᱤᱱ ᱛᱟᱦᱮᱸ ᱠᱟᱱᱟ᱾ ᱚᱱᱟ ᱜᱮᱛᱚ, ᱚᱱᱟ ᱜᱮ ᱮᱴᱠᱮᱴᱚᱬᱮ᱾ ᱢᱟᱲᱟᱝ ᱡᱮ ᱟᱹᱞᱤᱧ ᱡᱚᱲ ᱛᱩᱢᱫᱟᱜ ᱞᱮᱠᱟ ᱛᱟᱝ ᱛᱟᱝ ᱫᱤᱜ ᱛᱟᱝ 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 ᱛᱟᱝ, ᱟᱹᱞᱤᱧ ᱡᱮ ᱡᱚᱲ ᱛᱩᱢᱫᱟᱜ ᱞᱮᱠᱟ ᱞᱤᱧ ᱜᱚᱴᱟ ᱞᱤᱧ ᱫᱟᱬᱟ ᱵᱟᱲᱟᱭᱮᱫ ᱛᱟᱦᱮᱸᱫ, ᱟᱹᱛᱩ ᱴᱚᱞᱟ ᱨᱮᱱ ᱦᱚᱲ ᱡᱷᱚᱛᱚ ᱠᱚ ᱵᱟᱰᱟᱭᱟ᱾ ᱢᱮᱱᱠᱷᱟᱱ ᱤᱧᱤᱧ ᱵᱟᱲᱟᱭ ᱜᱮᱭᱟ, ᱤᱧᱤᱧ ᱵᱟᱲᱟᱭ ᱜᱮᱭᱟ᱾ ᱢᱮᱱᱠᱷᱟᱱ ᱛᱮᱦᱮᱧ ᱱᱚᱣᱟ ᱫᱚ ᱡᱚᱲ ᱛᱩᱢᱫᱟᱜ, ᱢᱮᱱᱠᱷᱟᱱ ᱛᱮᱦᱮᱧ ᱱᱩᱜᱼᱩ ᱱᱩᱭ ᱠᱷᱟᱹᱛᱤᱨ, ᱱᱩᱜᱼᱩ ᱱᱩᱭ ᱠᱷᱟᱹᱛᱤᱨ ᱵᱤᱡᱚᱲᱮᱱᱟ ᱡᱚᱲ ᱛᱩᱢᱫᱟᱜ᱾